ᱥᱟᱱᱟᱢ ᱠᱚ ᱜᱩᱱᱢᱟᱱ ᱥᱟᱹᱜᱩᱱ ᱡᱚᱦᱟᱨ᱾ ᱤᱧ ᱜᱮ ᱨᱚᱵᱤᱞᱟᱞ ᱦᱟᱸᱥᱫᱟ ᱟᱨ ᱨᱚᱵᱤᱞᱟᱞ ᱦᱟᱸᱥᱫᱟ ᱭᱩᱴᱩᱵᱽ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱥᱚᱜ ᱟᱹᱧ ᱟᱯᱮ ᱥᱟᱱᱟᱢ ᱦᱚᱲ ᱱᱟᱯᱟᱭ ᱜᱮ ᱢᱮᱱᱟᱜ ᱯᱮᱭᱟ ᱟᱨ ᱡᱟᱭᱡᱩᱜᱽ ᱱᱟᱯᱟᱭ ᱵᱚᱱ ᱛᱟᱦᱮᱱ ᱢᱟ᱾ ᱛᱚ ᱢᱟᱲᱟᱝ ᱨᱮ ᱟᱨ ᱢᱤᱫ ᱫᱷᱟᱣ ᱟᱯᱮ ᱥᱟᱱᱟᱢ ᱧᱮᱧᱮᱞᱤᱭᱟᱹ ᱯᱮᱲᱟ ᱠᱚ ᱤᱧ ᱯᱟᱥᱴᱟ ᱥᱮᱫ ᱠᱷᱚᱱ ᱜᱩᱱᱢᱟᱱ ᱦᱩᱞ ᱡᱚᱦᱟᱨ᱾ ᱡᱟᱦᱟᱸ ᱞᱮᱠᱟ ᱟᱵᱚ ᱵᱚᱱ ᱵᱟᱰᱟᱭᱟ ᱡᱮ ᱢᱮᱱᱛᱮ 30 ᱡᱩᱱ ᱦᱩᱞ ᱫᱤᱵᱚᱥ ᱫᱚ ᱥᱮ 30 ᱡᱩᱱ ᱦᱩᱞ ᱢᱟᱦᱟ ᱫᱚ ᱟᱵᱚ ᱡᱟᱦᱟᱸ ᱜᱮᱵᱚᱱ ᱢᱟᱱᱟᱣ ᱟᱹᱜᱩ ᱟᱠᱟᱫ ᱛᱟᱦᱮᱱᱟ᱾ ᱟᱨ ᱛᱤᱦᱤᱧ ᱢᱟ ᱯᱟᱥᱮᱡ ᱪᱚ ᱟᱯᱮ ᱵᱷᱤᱰᱤᱭᱳ ᱱᱤᱭᱩᱡᱽ ᱠᱚᱯᱮ ᱧᱮᱞ ᱵᱟᱲᱟ ᱠᱮᱫ ᱜᱮᱭᱟ ᱡᱮ ᱢᱮᱱᱛᱮ ᱟᱹᱰᱤ ᱫᱩᱠ ᱨᱮᱱᱟᱜ ᱜᱷᱚᱴᱚᱱᱟ, ᱡᱟᱦᱟᱸ ᱵᱷᱟᱜᱽᱱᱟᱰᱤ ᱢᱮᱱᱫᱚ ᱡᱟᱦᱟᱸ ᱵᱟᱵᱟ ᱥᱤᱫᱩ ᱠᱟᱹᱱᱦᱩ ᱯᱷᱩᱞᱳ ᱡᱷᱟᱱᱳ ᱪᱟᱸᱫᱽ ᱵᱷᱟᱭᱨᱚ ᱛᱟᱠᱚᱣᱟᱜ ᱡᱟᱱᱟᱢ ᱦᱟᱥᱟ ᱨᱮ ᱢᱮᱱᱫᱚ ᱡᱟᱱᱟᱢ ᱚᱲᱟᱜ ᱨᱮ ᱟᱵᱚ ᱠᱷᱮᱨᱣᱟᱞ ᱦᱚᱯᱚᱱ ᱪᱮᱛᱟᱱ ᱨᱮ ᱡᱟᱦᱟᱸ ᱞᱮᱠᱟ ᱞᱟᱹᱲᱦᱟᱹᱭ ᱛᱟᱯᱟᱢ ᱦᱩᱭᱱᱟ ᱯᱩᱞᱤᱥ ᱯᱨᱚᱥᱟᱥᱚᱱ ᱥᱟᱞᱟᱜ, ᱛᱚ ᱱᱚᱣᱟ ᱫᱚ ᱟᱹᱰᱤ ᱫᱩᱠ ᱨᱮᱱᱟᱜ ᱵᱤᱥᱚᱭ ᱠᱟᱱᱟ᱾ ᱡᱟᱱᱠᱟᱨᱤ ᱟᱫᱷᱟᱨ ᱛᱮ ᱵᱟᱰᱟᱭ ᱧᱟᱢ ᱠᱟᱱᱟ ᱵᱟᱝᱢᱟ ᱵᱟᱨᱭᱟ ᱯᱩᱞᱤᱥ ᱵᱚᱞ ᱠᱤᱱ ᱜᱷᱟᱭᱮᱞ ᱟᱠᱟᱱᱟ ᱟᱨ ᱥᱟᱶᱛᱮ ᱟᱵᱚᱨᱮᱱ ᱟᱭᱢᱟ ᱦᱚᱲ ᱠᱚ ᱫᱟᱞ ᱟᱠᱟᱫ ᱠᱚᱣᱟ, ᱡᱟᱦᱟᱸ ᱫᱚ ᱱᱚᱣᱟ ᱵᱷᱤᱰᱤᱭᱳ ᱠᱞᱤᱯᱥ ᱠᱚᱵᱚᱱ ᱧᱮᱞ ᱵᱟᱲᱟ ᱠᱮᱫ ᱜᱮᱭᱟ᱾ ᱛᱚ ᱱᱚᱣᱟ ᱫᱚ ᱠᱟᱹᱦᱤ ᱱᱟ ᱠᱟᱹᱦᱤ ᱟᱵᱚ ᱥᱚᱢᱟᱡᱽ ᱨᱮᱱ ᱟᱵᱚ ᱞᱮᱠᱟᱱ ᱦᱚᱲ ᱪᱮᱛᱟᱣᱱᱤ ᱠᱚ ᱮᱢᱟᱵᱚᱱ ᱠᱟᱱᱟ ᱡᱮ ᱢᱮᱱᱛᱮ ᱟᱯᱮᱭᱟᱜ ᱡᱟᱦᱟᱸ ᱵᱚᱱ ᱢᱮᱱᱮᱫᱼᱟ, ᱱᱚᱣᱟ ᱫᱚ ᱟᱵᱚ ᱫᱤᱥᱚᱢ ᱠᱟᱱᱟ, ᱟᱵᱚᱣᱟᱜ ᱨᱟᱡᱽ ᱥᱮ ᱟᱵᱚ ᱫᱚ ᱱᱚᱰᱮᱱ ᱠᱚ ᱢᱟᱹᱞᱤᱠ ᱠᱟᱱᱟ ᱵᱚᱱ᱾ ᱛᱚ ᱚᱱᱠᱟᱱ ᱡᱤᱱᱤᱥ ᱫᱚ ᱵᱟᱝ ᱠᱟᱱᱟ, ᱵᱚᱞᱮ ᱩᱱᱠᱩᱣᱟᱜ ᱢᱮᱱ ᱞᱮᱠᱟ ᱛᱮᱫᱚ᱾ ᱟᱨ ᱩᱱᱠᱩᱣᱟᱜ ᱢᱮᱱ ᱫᱚ ᱯᱟᱥᱮᱡ ᱪᱚ ᱱᱚᱣᱟ ᱦᱚᱸ ᱠᱟᱱ ᱜᱮᱭᱟ ᱡᱮ ᱢᱮᱱᱛᱮ ᱱᱩᱠᱩᱣᱟᱜ ᱥᱚᱝᱥᱠᱨᱤᱛᱤ, ᱱᱩᱠᱩᱣᱟᱜ ᱟᱹᱨᱤᱪᱟᱹᱞᱤ, ᱱᱩᱠᱩᱣᱟᱜ ᱱᱚᱝᱠᱟᱱᱟᱜ ᱦᱩᱞ ᱢᱟᱦᱟ ᱡᱟᱦᱟᱸ ᱨᱮ ᱦᱚᱲ ᱠᱚ ᱫᱟᱹᱲ ᱥᱩᱨᱩᱜᱼᱟ, ᱚᱱᱠᱟᱱᱟᱜ ᱡᱤᱱᱤᱥ ᱵᱚᱱ ᱪᱟᱵᱟ ᱞᱮᱠᱷᱟᱱ ᱜᱮ᱾ ᱟᱹᱠᱷᱤᱨ ᱯᱩᱨᱟᱹ ᱢᱟᱢᱞᱟ ᱪᱮᱫ ᱠᱟᱱᱟ, ᱚᱱᱟ ᱠᱚᱢᱟ ᱪᱚ ᱯᱟᱥᱮᱡ ᱟᱯᱮ ᱠᱚᱦᱚᱸ ᱯᱮ ᱧᱮᱞ ᱵᱟᱲᱟᱭᱮᱫ ᱠᱟᱱ ᱜᱮᱭᱟ ᱡᱮ ᱢᱮᱱᱛᱮ ᱠᱚᱫᱤᱱ ᱠᱷᱚᱡ ᱜᱮ ᱟᱵᱚᱨᱮᱱ ᱡᱟᱦᱟᱸᱭ ᱵᱟᱵᱟ ᱥᱤᱫᱩ ᱠᱟᱹᱱᱦᱩ ᱛᱟᱠᱚ ᱨᱮᱱ ᱵᱚᱝᱥᱚᱡᱽ, ᱟᱵᱚᱨᱮᱱ ᱢᱟᱱᱚᱛᱟᱱ ᱢᱚᱱᱰᱚᱞ ᱢᱩᱨᱢᱩ ᱜᱚᱢᱠᱮ ᱛᱟᱹᱠᱤᱱ ᱡᱟᱦᱟᱸ ᱞᱮᱠᱟ ᱥᱚᱢᱟᱡᱽ ᱨᱮᱱ ᱦᱚᱲ ᱠᱚ ᱤᱫᱤ ᱠᱟᱛᱮ ᱠᱤᱱ ᱢᱮᱱᱮᱫ ᱛᱟᱦᱮᱱᱟ ᱡᱮ ᱢᱮᱱᱛᱮ ᱡᱟᱦᱟᱸ ᱞᱮᱠᱟ ᱜᱮ ᱚᱸᱰᱮ ᱦᱚᱸ ᱦᱩᱞ ᱫᱤᱵᱚᱥ ᱵᱚᱱ ᱢᱟᱱᱟᱣᱟ, ᱛᱚ ᱯᱩᱞᱤᱥ ᱯᱨᱚᱥᱟᱥᱚᱱ ᱤᱛᱭᱟᱫᱤ ᱵᱮᱵᱚᱥᱛᱷᱟ ᱠᱚ ᱢᱮᱱᱮᱫ ᱛᱟᱦᱮᱱᱟ ᱡᱮ ᱢᱮᱱᱛᱮ ᱠᱟᱹᱦᱤ ᱱᱟ ᱠᱟᱹᱦᱤ ᱚᱱᱟ ᱫᱚ ᱵᱟᱝ ᱦᱩᱭᱩᱜ ᱫᱚᱨᱠᱟᱨ᱾ ᱛᱚ ᱟᱹᱠᱷᱤᱨ ᱚᱱᱟ ᱨᱮᱱᱟᱜ ᱢᱟᱢᱞᱟ ᱪᱮᱫ ᱠᱟᱱᱟ, ᱚᱱᱟ ᱠᱚᱢᱟ ᱛᱚ ᱦᱤᱡᱩᱜ ᱠᱟᱱ ᱫᱤᱱ ᱨᱮ ᱵᱟᱰᱟᱭᱚᱜ ᱜᱮᱭᱟ ᱦᱟᱸᱜ, ᱟᱨ ᱧᱟᱢᱚᱜ ᱜᱮᱭᱟ ᱡᱮ ᱢᱮᱱᱛᱮ ᱟᱹᱠᱷᱤᱨ ᱚᱱᱟ ᱨᱮᱱᱟᱜ ᱪᱮᱫ ᱠᱟᱱᱟ ᱩᱫᱽᱫᱮᱥᱥᱚ ᱩᱱᱠᱩᱣᱟᱜ ᱵᱚᱱᱫᱚ ᱨᱮᱱᱟᱜ᱾ ᱢᱮᱱᱠᱷᱟᱱ ᱟᱵᱚ ᱫᱚ ᱱᱚᱝᱠᱟ ᱵᱚᱱ ᱵᱟᱰᱟᱭᱟ ᱡᱮ ᱢᱮᱱᱛᱮ ᱠᱟᱹᱦᱤ ᱱᱟ ᱠᱟᱹᱦᱤ ᱡᱩᱫᱤ ᱟᱵᱚᱣᱟᱜ ᱥᱚᱢᱟᱡᱽ ᱨᱮ ᱱᱚᱝᱠᱟᱱᱟᱜ ᱡᱤᱱᱤᱥ ᱵᱟᱠᱚ ᱢᱟᱱᱟᱣ ᱦᱚᱪᱚᱜ ᱠᱟᱱᱟ, ᱛᱚ ᱠᱟᱹᱦᱤ ᱱᱟ ᱠᱟᱹᱦᱤ ᱱᱚᱣᱟ ᱫᱚ ᱟᱵᱚ ᱞᱟᱹᱜᱤᱫ ᱛᱮ ᱟᱵᱚᱣᱟᱜ ᱟᱹᱨᱤᱪᱟᱹᱞᱤ ᱵᱟᱧᱪᱟᱣ ᱨᱮᱱᱟᱜ ᱥᱮ ᱟᱵᱚᱣᱟᱜ ᱟᱹᱨᱤᱪᱟᱹᱞᱤ ᱵᱟᱧᱪᱟᱣ ᱵᱟᱝ ᱛᱟᱦᱮᱱ ᱨᱮᱱᱟᱜ ᱱᱚᱣᱟ ᱫᱚ ᱡᱟᱦᱟᱸ ᱠᱚ ᱢᱮᱱᱟ ᱥᱟᱰᱭᱚᱱᱛᱨᱚ ᱠᱚ ᱵᱮᱱᱟᱣ ᱠᱟᱫᱟ᱾ ᱟᱵᱚᱣᱟᱜ ᱫᱤᱥᱚᱢ ᱨᱮ, ᱢᱮᱱᱫᱚ ᱟᱵᱚᱣᱟᱜ ᱡᱷᱟᱲᱠᱷᱚᱸᱰ ᱨᱟᱡᱽᱡᱚ ᱨᱮ ᱟᱵᱚᱨᱮᱱ ᱢᱩᱠᱷᱭᱚᱢᱚᱱᱛᱨᱤ ᱦᱩᱭ ᱠᱟᱛᱮ ᱞᱟᱜᱽᱵᱷᱟᱜᱽ ᱵᱤᱫᱷᱟᱭᱚᱠ ᱨᱮᱱᱟᱜ ᱥᱚᱝᱠᱷᱭᱟ ᱵᱚᱱ ᱧᱮᱞ ᱠᱷᱟᱡ ᱛᱚ ᱢᱚᱴᱟᱢᱩᱴᱤ ᱩᱱᱟᱹᱜ ᱜᱟᱱ ᱵᱤᱫᱷᱟᱭᱚᱠ ᱦᱮᱱᱟᱜ ᱠᱚ ᱛᱟᱵᱚᱱᱟ, ᱡᱟᱦᱟᱸ ᱡᱩᱫᱤ ᱠᱚ ᱛᱤᱸᱜᱩ ᱞᱮᱱᱠᱷᱟᱱ ᱪᱤᱞᱤ ᱯᱩᱞᱤᱥ ᱯᱨᱚᱥᱟᱥᱚᱱᱟᱜ ᱦᱚᱸ ᱦᱤᱢᱢᱚᱛ ᱵᱟᱝ ᱛᱟᱦᱮᱸ ᱞᱮᱱᱟ ᱵᱷᱟᱨᱚᱛ ᱨᱮᱱ ᱨᱟᱥᱴᱨᱚᱯᱚᱛᱤ ᱟᱵᱚᱨᱮᱱ ᱦᱚᱲ ᱦᱩᱭ ᱠᱟᱛᱮ ᱦᱚᱸ᱾ ᱡᱩᱫᱤ ᱱᱚᱣᱟ ᱥᱛᱷᱤᱛᱤ ᱧᱮᱞᱚᱜᱚᱜ ᱠᱟᱱᱟ, ᱛᱚ ᱮᱱᱠᱷᱟᱱ ᱟᱹᱠᱷᱤᱨ ᱟᱵᱚᱣᱟᱜ ᱟᱨ ᱛᱤᱱᱟᱹᱜ ᱫᱤᱱ ᱚᱥᱛᱤᱛᱣᱚ ᱢᱮᱱᱟᱜᱼᱟ? ᱡᱟᱦᱟᱸᱭ ᱜᱮ ᱡᱟᱦᱟᱸ ᱠᱚᱨᱮ ᱦᱩᱞ ᱫᱤᱵᱚᱥ ᱛᱮᱦᱮᱧ ᱵᱚᱱ ᱢᱟᱱᱟᱣ ᱠᱮᱜᱼᱟ, ᱛᱚ ᱥᱟᱱᱟᱢ ᱠᱷᱚᱱ ᱢᱟᱲᱟᱝ ᱨᱮ ᱟᱨ ᱢᱤᱫ ᱫᱷᱟᱣ ᱟᱯᱮ ᱥᱟᱨᱦᱟᱣ ᱯᱮᱭᱟᱹᱧ ᱟᱨ ᱥᱟᱱᱟᱢ ᱦᱚᱲ ᱵᱚᱱ ᱵᱟᱲᱟᱭ ᱜᱮᱭᱟ ᱡᱮ ᱢᱮᱱᱛᱮ ᱛᱮᱦᱮᱧ ᱞᱮᱠᱟᱱ ᱫᱤᱱ ᱨᱮᱫᱚ ᱡᱟᱦᱟᱸ ᱴᱷᱮᱡ ᱵᱟᱝ ᱡᱟᱦᱟᱸ ᱴᱷᱮᱡ ᱪᱟᱞᱟᱣ ᱦᱩᱭᱩᱜ ᱫᱚᱨᱠᱟᱨ᱾ ᱛᱚ ᱤᱧ ᱦᱚᱸ ᱡᱟᱦᱟᱸ ᱨᱤᱧ ᱛᱟᱦᱮᱸ ᱞᱮᱱᱟ, ᱛᱚ ᱱᱚᱸᱰᱮ ᱦᱚᱸ ᱤᱧ ᱢᱟᱱᱟᱣ ᱠᱮᱜᱼᱟ ᱞᱮ ᱟᱞᱮ ᱦᱚᱸ ᱡᱮ ᱢᱮᱱᱛᱮ ᱟᱹᱠᱷᱤᱨ ᱵᱟᱵᱟ ᱥᱤᱫᱩ ᱠᱟᱹᱱᱦᱩ ᱛᱟᱠᱚᱣᱟᱜ ᱡᱤᱵᱽᱱᱤ ᱠᱚ ᱤᱫᱤ ᱠᱟᱛᱮ᱾ ᱢᱮᱱᱠᱷᱟᱱ ᱡᱚᱠᱷᱚᱱ ᱜᱮ ᱚᱱᱟ ᱱᱤᱭᱩᱡᱽ ᱠᱚᱧ ᱟᱸᱡᱚᱢ ᱠᱮᱜᱼᱟ, ᱚᱸᱰᱮᱱᱟᱜ ᱵᱷᱤᱰᱤᱭᱳ ᱠᱚ ᱧᱮᱞ ᱠᱮᱜᱼᱟ, ᱛᱚ ᱜᱨᱩᱯ ᱠᱚ ᱢᱟᱫᱽᱫᱷᱚᱢ ᱛᱮ ᱦᱮᱡ ᱮᱱᱟ, ᱛᱚ ᱟᱹᱰᱤ ᱫᱩᱠ ᱵᱩᱡᱷᱟᱹᱣ ᱮᱱᱟ ᱛᱮᱦᱮᱧ ᱞᱮᱠᱟ ᱫᱤᱱ ᱨᱮ᱾ ᱠᱚᱲᱟᱢ ᱨᱮ ᱢᱟᱭᱟᱝ ᱢᱟ ᱞᱚᱞᱚᱭᱮᱱ ᱜᱮᱭᱟ, ᱮᱱᱠᱷᱟᱱ ᱡᱟᱦᱟᱱᱟᱜ ᱪᱤᱠᱟ ᱨᱮᱱᱟᱜ ᱵᱟᱝ ᱛᱟᱦᱮᱸ ᱞᱮᱱ ᱠᱷᱟᱹᱛᱤᱨ ᱛᱮ ᱥᱮ ᱵᱟᱝ ᱪᱤᱠᱟ ᱫᱟᱲᱮᱭᱟᱜ ᱠᱷᱟᱹᱛᱤᱨ ᱛᱮ ᱵᱚᱞᱮ ᱨᱩᱢ ᱨᱮᱜᱮ ᱛᱟᱦᱮᱸ ᱦᱩᱭᱱᱟ᱾ ᱟᱨ ᱱᱚᱝᱠᱟ ᱫᱩᱠ ᱢᱟ ᱵᱩᱡᱷᱟᱹᱣᱮᱱ ᱜᱮᱭᱟ ᱡᱮ ᱢᱮᱱᱛᱮ ᱟᱹᱠᱷᱤᱨ ᱟᱵᱚᱨᱮᱱ ᱥᱚᱢᱟᱡᱽ ᱪᱮᱛᱟᱱ ᱨᱮ ᱱᱚᱝᱠᱟ ᱚᱛᱛᱟᱪᱟᱨ ᱦᱩᱭᱱᱟ᱾ ᱟᱹᱠᱷᱤᱨ ᱪᱮᱫ ᱩᱫᱽᱫᱮᱥᱥᱚ ᱢᱮᱱᱟᱜ ᱛᱟᱭᱟ ᱡᱷᱟᱲᱠᱷᱚᱸᱰ ᱥᱚᱨᱠᱟᱨ? ᱪᱮᱫ ᱩᱫᱽᱫᱮᱥᱥᱚ ᱢᱮᱱᱟᱜ ᱛᱟᱭᱟ CMM ᱯᱟᱨᱴᱤᱭᱟᱜ? ᱪᱮᱫ ᱪᱷᱮᱛᱨᱚ ᱨᱮ ᱢᱚᱡᱽ ᱮ ᱠᱚᱨᱟᱣ ᱠᱟᱫᱟ ᱱᱤᱛ ᱦᱟᱹᱵᱤᱡ ᱛᱮ? ᱯᱟᱨᱴᱤ ᱵᱤᱥᱮᱥ ᱛᱮ ᱮᱜᱮᱨ ᱢᱟ ᱵᱟᱝ ᱥᱟᱱᱟᱣᱟ, ᱮᱱᱛᱮ ᱨᱮᱦᱚᱸ ᱵᱚᱞᱮ ᱟᱹᱠᱷᱤᱨ ᱪᱮᱫ ᱥᱚᱰᱭᱚᱱᱛᱨᱚ ᱠᱚ ᱵᱮᱱᱟᱣ ᱠᱟᱫᱟ, ᱱᱚᱣᱟ ᱯᱮ ᱵᱟᱰᱟᱭ ᱫᱟᱲᱮᱭᱟᱜ ᱠᱟᱱᱟ᱾ ᱥᱟᱱᱛᱟᱞ ᱯᱟᱨᱜᱟᱱᱟ ᱵᱟᱝ ᱛᱟᱦᱮᱱᱟ ᱰᱷᱮᱨ ᱫᱤᱱ, ᱢᱩᱥᱞᱟᱹ ᱯᱟᱨᱜᱟᱱᱟ ᱨᱮ ᱵᱚᱫᱚᱞᱚᱜᱼᱟ, ᱱᱚᱣᱟ ᱠᱚ ᱵᱮᱱᱟᱣ ᱠᱟᱫᱟ᱾ ᱚᱠᱚᱭ ᱚᱱᱠᱟ ᱯᱩᱨᱟᱹ ᱵᱷᱟᱨᱚᱛ ᱨᱮ ᱢᱟᱦᱟᱯᱩᱨᱩᱥ ᱢᱮᱱᱟᱜ ᱠᱚᱣᱟ ᱡᱟᱦᱟᱸᱭᱟᱜ ᱡᱚᱱᱢᱚ ᱫᱤᱱ ᱵᱟᱝ ᱠᱚ ᱢᱟᱱᱟᱣ ᱦᱚᱪᱚ ᱟᱠᱚ ᱠᱟᱱᱟ? ᱚᱠᱚᱭ ᱦᱚᱸ ᱵᱟᱝ᱾ ᱥᱟᱱᱟᱢᱟᱜ ᱵᱚᱱ ᱢᱟᱱᱟᱣ ᱮᱫᱟ, ᱥᱟᱱᱟᱢ ᱦᱚᱲ ᱵᱚᱱ ᱢᱟᱱᱟᱣ ᱮᱫᱟ᱾ ᱟᱵᱚ ᱦᱚᱲ ᱦᱚᱯᱚᱱ ᱢᱟ ᱤᱱᱟᱹᱜ ᱵᱚᱱ ᱥᱤᱫᱷᱟᱹᱣᱟ ᱡᱮ ᱢᱮᱱᱛᱮ ᱡᱟᱦᱟᱸᱭ ᱜᱮ ᱡᱟᱦᱟᱱᱟᱜ ᱠᱚ ᱢᱮᱛᱟᱣ ᱵᱚᱱᱟ, ᱚᱱᱟ ᱦᱚᱸ ᱟᱹᱰᱤ ᱞᱟᱸᱫᱟ ᱞᱟᱸᱫᱟ ᱛᱮᱵᱚᱱ ᱥᱣᱤᱠᱟᱨᱟ᱾ ᱢᱮᱱᱠᱷᱟᱱ ᱱᱤᱛᱚᱜ ᱪᱮᱫ ᱦᱩᱭᱱᱟ ᱥᱛᱷᱤᱛᱤ? ᱟᱨ ᱟᱵᱚᱨᱮᱱ ᱢᱩᱠᱷᱭᱚᱢᱚᱱᱛᱨᱤ ᱫᱩᱲᱩᱵ ᱠᱟᱛᱮ ᱟᱭᱟᱜ ᱫᱟᱭᱤᱛᱛᱚ ᱦᱚᱸ ᱵᱟᱭ ᱱᱤᱵᱷᱟᱣᱮᱫᱼᱟ᱾ ᱟᱨᱮ, ᱟᱢ ᱴᱷᱮᱱ ᱩᱱᱟᱹᱜ ᱥᱚᱠᱛᱤ ᱢᱮᱱᱟᱜᱼᱟ, ᱟᱢ ᱴᱷᱮᱱ ᱩᱱᱟᱹᱜ ᱯᱟᱣᱟᱨ ᱢᱮᱱᱟᱜᱼᱟ, ᱢᱤᱫ ᱫᱷᱟᱣ ᱡᱩᱫᱤᱢ ᱯᱷᱳᱱ ᱞᱮᱠᱷᱟᱱ, ᱢᱤᱫ ᱫᱷᱟᱣ ᱡᱩᱫᱤ ᱚᱸᱰᱮᱱ ᱠᱚ ᱯᱨᱚᱥᱟᱥᱚᱱ ᱵᱤᱵᱷᱟᱜᱽ ᱨᱮ ᱟᱫᱮᱥ ᱮᱢ ᱮᱢᱟ ᱠᱚ ᱠᱷᱟᱱ, ᱚᱠᱚᱭᱟᱜ ᱦᱤᱢᱢᱚᱛ ᱛᱟᱦᱮᱸ ᱞᱮᱱᱟ ᱚᱱᱠᱟ ᱞᱮᱠᱟᱱᱟᱜ ᱯᱨᱳᱜᱨᱟᱢ ᱦᱩᱭ ᱠᱷᱚᱱᱟᱜ ᱠᱚ ᱢᱟᱱᱟ ᱫᱟᱲᱮ ᱠᱮᱵᱚᱱᱟ? ᱵᱚᱭᱦᱟ ᱢᱤᱥᱤ ᱠᱚ ᱫᱟᱞ ᱠᱷᱚᱱᱟᱜ ᱠᱚ ᱵᱟᱧᱪᱟᱣ ᱫᱟᱲᱮ ᱠᱚᱜᱼᱟ, ᱡᱩᱫᱤ ᱟᱢ ᱢᱤᱫ ᱫᱷᱟᱣ ᱦᱩᱫᱤᱥ ᱞᱮᱠᱷᱟᱱ᱾ ᱟᱨ ᱯᱟᱥᱮᱡ ᱪᱚ ᱤᱧᱟᱹᱜ ᱵᱷᱤᱰᱤᱭᱳ ᱢᱟ ᱚᱱᱠᱟ ᱢᱟ ᱥᱟᱱᱟᱢ ᱦᱚᱲ ᱴᱷᱮᱱ ᱢᱟ ᱵᱟᱝ ᱪᱟᱞᱟᱜ ᱠᱟᱱᱟ᱾ ᱡᱷᱟᱲᱠᱷᱚᱸᱰ ᱥᱚᱨᱠᱟᱨ ᱢᱟ ᱵᱟᱭ ᱧᱮᱞᱟ, ᱵᱤᱫᱷᱟᱭᱚᱠ ᱠᱚᱦᱚᱸ ᱵᱟᱠᱚ ᱧᱮᱞᱟ, ᱟᱭᱢᱟ ᱞᱳᱠᱥᱚᱵᱷᱟ ᱨᱮᱱ ᱥᱚᱫᱚᱥᱥᱚ ᱠᱚᱦᱚᱸ ᱵᱟᱠᱚ ᱧᱮᱞᱟ᱾ ᱮᱱᱛᱮ ᱨᱮᱦᱚᱸ ᱡᱟᱦᱟᱸᱭ ᱠᱚ ᱡᱩᱫᱤ ᱵᱚᱱ ᱧᱮᱞᱮᱜᱼᱟ, ᱛᱚ ᱤᱧ ᱯᱟᱥᱴᱟ ᱥᱮᱫ ᱠᱷᱚᱱ ᱫᱚ ᱱᱚᱣᱟ ᱜᱤᱧ ᱢᱮᱱᱟ, ᱡᱩᱫᱤ ᱦᱚᱲ ᱦᱚᱯᱚᱱ ᱡᱟᱦᱟᱸ ᱛᱤᱱᱟᱹᱜ ᱜᱮ ᱞᱟᱹᱴᱩ ᱞᱟᱹᱴᱩ ᱯᱚᱫᱽ ᱨᱮᱠᱚ ᱫᱩᱲᱩᱵ ᱠᱟᱱᱟ ᱱᱮᱛᱟ ᱨᱮ, ᱥᱮ ᱡᱟᱦᱟᱸᱭ ᱜᱮ ᱡᱟᱦᱟᱸ ᱛᱤᱱᱟᱹᱜ ᱞᱟᱹᱴᱩ ᱯᱳᱥᱴ ᱨᱮ, ᱛᱮᱦᱮᱧ ᱡᱩᱫᱤ ᱱᱚᱝᱠᱟ ᱫᱩᱠ ᱦᱤᱡᱩᱜ ᱠᱟᱱᱟ, ᱛᱚ ᱦᱤᱡᱩᱜ ᱠᱟᱱ ᱫᱤᱱ ᱨᱮ ᱟᱵᱚᱣᱟᱜ ᱚᱥᱛᱤᱛᱛᱚ ᱫᱚ ᱠᱟᱹᱦᱤ ᱱᱟ ᱠᱟᱹᱦᱤ ᱢᱩᱪᱟᱹᱫ ᱥᱮᱫ ᱠᱚ ᱤᱫᱤᱭᱮᱫᱟ, ᱢᱮᱱᱫᱚ ᱢᱩᱪᱟᱹᱫ ᱥᱮᱫ ᱪᱟᱞᱟᱜ ᱠᱟᱱᱟ᱾ ᱮᱱᱠᱷᱟᱱ ᱢᱟ ᱟᱹᱰᱤ ᱡᱟᱹᱥᱛᱤ ᱡᱟᱦᱟᱱᱟᱜ ᱵᱟᱝ ᱞᱟᱹᱭ ᱠᱟᱛᱮ ᱛᱷᱚᱲᱟ ᱜᱟᱱ ᱵᱟᱵᱟ ᱥᱤᱫᱩ ᱠᱟᱹᱱᱦᱩ ᱛᱟᱠᱚᱣᱟᱜ ᱪᱟᱨᱪᱟ ᱞᱟᱹᱜᱤᱫ ᱛᱮ ᱤᱧᱤᱧ ᱢᱮᱱᱮᱫ ᱛᱟᱦᱮᱱᱟ ᱡᱮ ᱢᱮᱱᱛᱮ ᱟᱹᱠᱷᱤᱨ ᱪᱮᱫ ᱠᱚᱠᱚ ᱪᱮᱠᱟ ᱟᱠᱟᱫ ᱛᱟᱦᱮᱱᱟ ᱟᱨ ᱚᱠᱚᱭ ᱠᱚ ᱚᱠᱟ ᱨᱮᱠᱚ ᱛᱟᱦᱮᱱᱟ᱾ ᱛᱚ ᱡᱟᱦᱟᱸ ᱞᱮᱠᱟ ᱟᱵᱚ ᱵᱚᱱ ᱵᱟᱰᱟᱭᱟ ᱡᱮ ᱢᱮᱱᱛᱮ ᱥᱟᱱᱛᱟᱞ ᱯᱟᱨᱜᱟᱱᱟ ᱨᱮᱱᱟᱜ ᱵᱷᱚᱜᱽᱱᱟᱰᱤ ᱟᱹᱛᱩ ᱢᱮᱱᱫᱚ ᱥᱟᱦᱮᱵᱽᱜᱚᱸᱡᱽ ᱡᱮᱞᱟ ᱨᱮ ᱵᱟᱵᱟ ᱥᱤᱫᱩ ᱠᱟᱹᱱᱦᱩ, ᱪᱟᱸᱫᱽ ᱵᱷᱟᱭᱨᱚᱵ, ᱯᱷᱩᱞᱳ ᱡᱷᱟᱱᱳ ᱠᱚ ᱡᱟᱱᱟᱢ ᱞᱮᱱᱟ᱾ ᱩᱱᱠᱩ ᱨᱮᱱ ᱵᱟᱵᱟᱣᱟᱜ ᱧᱩᱛᱩᱢ ᱫᱚ ᱪᱩᱱᱩ ᱢᱩᱨᱢᱩ ᱛᱟᱦᱮᱸ ᱞᱮᱱᱟ᱾ ᱛᱚ ᱚᱱᱟ ᱵᱷᱚᱜᱽᱱᱟᱰᱤ ᱟᱹᱛᱩ ᱨᱮ ᱡᱟᱱᱟᱢ ᱠᱟᱛᱮ ᱵᱚᱞᱮ ᱟᱭᱢᱟ ᱦᱚᱲ ᱚᱱᱠᱟ ᱠᱚ ᱞᱟᱹᱭᱟ, ᱢᱮᱱᱠᱷᱟᱱ ᱡᱟᱦᱟᱸ ᱞᱮᱠᱟ ᱡᱟᱱᱠᱟᱨᱤ ᱨᱮ ᱵᱟᱰᱟᱭ ᱠᱟᱱᱟ ᱥᱮ ᱢᱮᱱᱛᱮ ᱵᱟᱝᱢᱟ 1827 ᱥᱟᱞ ᱨᱮ ᱥᱤᱫᱩ ᱫᱚ ᱡᱟᱱᱟᱢ ᱞᱮᱱᱟ ᱟᱨ ᱠᱟᱹᱱᱦᱩ ᱫᱚ ᱤᱱᱟᱹ ᱠᱷᱚᱱ 2 ᱥᱮᱨᱢᱟ ᱛᱟᱭᱚᱢ᱾ ᱛᱚ ᱵᱟᱵᱟ ᱥᱤᱫᱩ ᱠᱟᱹᱱᱦᱩ ᱛᱟᱠᱚ ᱡᱚᱠᱷᱚᱱ ᱠᱟᱹᱴᱤᱡ ᱩᱢᱮᱨ ᱨᱮᱜᱮ ᱠᱚ ᱛᱟᱦᱮᱸ ᱞᱮᱱᱟ, ᱩᱱ ᱚᱠᱛᱚ ᱠᱷᱚᱱ ᱜᱮ ᱵᱟᱵᱟ ᱪᱩᱱᱩ ᱢᱩᱨᱢᱩ ᱫᱚ ᱫᱤᱱ ᱜᱮ ᱥᱮᱬᱟ ᱠᱚᱣᱟ, ᱞᱟᱹᱭ ᱟᱠᱚᱣᱟᱭ ᱟᱵᱚ ᱥᱚᱢᱟᱡᱽ ᱨᱮ, ᱟᱵᱚ ᱫᱤᱥᱚᱢ ᱨᱮ ᱪᱮᱫ ᱞᱮᱠᱟ ᱤᱝᱨᱮᱡᱟᱜ ᱨᱟᱡᱽ ᱪᱟᱞᱟᱜ ᱠᱟᱱᱟ᱾ ᱱᱟ ᱠᱮᱵᱚᱞ ᱡᱷᱟᱲᱠᱷᱚᱸᱰ ᱨᱮ, ᱚᱯᱤᱛᱩ ᱯᱩᱨᱟᱹ ᱵᱷᱟᱨᱚᱛ ᱨᱮ ᱡᱚᱠᱷᱚᱱ ᱤᱝᱨᱮᱡᱟᱜ ᱨᱟᱡᱽ ᱩᱱ ᱚᱠᱛᱚ ᱛᱟᱦᱮᱸ ᱞᱮᱱᱟ, ᱪᱤᱞᱤ ᱦᱚᱲᱟᱜ ᱦᱚᱸ ᱦᱤᱢᱢᱚᱛ ᱵᱟᱝ ᱛᱟᱦᱮᱸ ᱞᱮᱱᱟ ᱡᱮ ᱦᱩᱞ ᱠᱚ ᱨᱟᱠᱟᱵᱟ᱾ ᱵᱤᱫᱽᱫᱨᱳᱦᱚ ᱠᱚ ᱨᱟᱠᱟᱵᱟ᱾ ᱱᱟᱦᱟᱜ ᱡᱩᱜᱽ ᱨᱮᱱ ᱫᱤᱠᱩ ᱯᱩᱥᱤ ᱦᱩᱞ ᱥᱚᱵᱫᱚ ᱨᱮᱱᱟᱜ ᱚᱨᱛᱷᱚ ᱜᱮ ᱵᱟᱠᱚ ᱵᱟᱲᱟᱭ ᱠᱟᱱᱟ᱾ ᱟᱹᱠᱷᱤᱨ ᱦᱩᱞ ᱪᱮᱫ ᱦᱩᱭ ᱞᱮᱱᱟ? ᱦᱩᱞ ᱢᱟᱱᱮ ᱵᱤᱫᱽᱫᱨᱳᱦᱚ ᱦᱩᱭ ᱞᱮᱱᱟ, ᱠᱨᱟᱱᱛᱤ ᱦᱩᱭ ᱞᱮᱱᱟ, ᱞᱟᱹᱲᱦᱟᱹᱭ ᱮᱦᱚᱵ ᱞᱮᱱᱟ ᱩᱱᱠᱩ ᱤᱝᱨᱮᱡᱽ ᱵᱤᱨᱩᱫᱷ ᱨᱮ᱾ ᱩᱱ ᱚᱠᱛᱚ ᱦᱩᱫᱤᱥ ᱯᱮ, ᱡᱟᱦᱟᱸ ᱞᱮᱠᱟ ᱣᱟᱴᱥᱮᱯ, ᱯᱷᱮᱥᱵᱩᱠ ᱵᱟᱝ ᱛᱟᱦᱮᱸ ᱞᱮᱱ ᱨᱮᱦᱚᱸ ᱩᱱᱟᱹᱜ ᱦᱚᱲ ᱡᱟᱜᱟᱣ ᱟᱨ ᱥᱟᱱᱟᱢ ᱦᱚᱲ ᱢᱤᱫ ᱛᱮ ᱛᱟᱲᱟᱢ ᱠᱟᱛᱮ ᱢᱤᱫᱴᱮᱱ ᱜᱮ ᱦᱚᱦᱚ, "ᱫᱮᱞᱟ ᱵᱚᱱ ᱦᱩᱞᱟ, ᱫᱮᱞᱟ ᱵᱚᱱ ᱦᱩᱞᱟ᱾" ᱤᱝᱨᱮᱡᱽ ᱥᱚᱨᱠᱟᱨᱟᱜ ᱦᱤᱢᱢᱚᱛ ᱵᱟᱝ ᱛᱟᱦᱮᱸ ᱞᱮᱱᱟ ᱡᱚᱠᱷᱚᱱ ᱟᱵᱚᱨᱮᱱ ᱦᱚᱲ ᱵᱩᱨᱩ ᱪᱚᱴ ᱠᱷᱚᱱᱟᱜ ᱠᱚ ᱛᱮᱲᱟᱱᱮᱫ ᱛᱟᱦᱮᱱᱟ ᱥᱟᱨ ᱛᱮ᱾ ᱤᱝᱨᱮᱡᱽ ᱢᱟᱛᱚ ᱢᱤᱫ ᱫᱷᱟᱣ ᱠᱚ ᱛᱩᱧ ᱠᱟᱛᱮ ᱠᱚ ᱞᱟᱜᱟ ᱪᱟᱵᱟ ᱦᱚᱪᱚ ᱞᱮᱱᱟ, ᱢᱮᱱᱠᱷᱟᱱ ᱚᱱᱠᱟ ᱜᱮ ᱥᱟᱰᱭᱟᱱᱛᱨᱚ ᱦᱩᱭ ᱠᱟᱱᱟ, ᱡᱟᱦᱟᱸ ᱞᱮᱠᱟ ᱱᱤᱛᱚᱜ ᱵᱚᱱ ᱧᱮᱞ ᱧᱟᱢ ᱠᱮᱜᱼᱟ ᱵᱷᱚᱜᱽᱱᱟᱰᱤ᱾ ᱛᱟᱭᱚᱢ ᱛᱮ ᱟᱵᱚᱨᱮᱱ ᱦᱚᱲ ᱟᱵᱚ ᱛᱮ ᱜᱷᱩᱥ ᱠᱚᱠᱚ ᱮᱢᱟᱣᱟᱫ ᱠᱚᱣᱟ᱾ ᱟᱨ ᱥᱚᱝᱡᱳᱜᱽ ᱛᱮ ᱱᱚᱝᱠᱟ ᱦᱩᱭᱱᱟ, ᱤᱝᱨᱮᱡᱽ ᱢᱤᱫ ᱜᱷᱟᱹᱲᱤᱡ ᱜᱩᱞᱤ ᱠᱚᱠᱚ ᱛᱷᱤᱨ ᱠᱮᱜᱼᱟ ᱟᱨ ᱫᱚᱥᱟᱨ ᱰᱟᱦᱟᱨ ᱛᱮ ᱚᱱᱟ ᱵᱩᱨᱩ ᱪᱚᱴ ᱨᱮᱠᱚ ᱫᱮᱡ ᱮᱱᱟ ᱟᱨ ᱥᱟᱭᱤᱰ ᱥᱮᱫ ᱠᱷᱚᱱ ᱠᱚ ᱛᱩᱧ ᱞᱮᱫ ᱠᱚᱣᱟ᱾ 30 ᱡᱩᱱ 1855 ᱥᱟᱞ ᱨᱮᱱᱟᱜ ᱵᱷᱚᱜᱽᱱᱟᱰᱤ ᱠᱷᱚᱱ 3 ᱢᱟᱭᱤᱞ ᱜᱟᱱ ᱡᱷᱟᱹᱞ ᱨᱮ ᱢᱮᱱᱟᱜ ᱯᱟᱸᱪᱠᱟᱴᱷᱤᱭᱟ ᱨᱮ 30,000 ᱜᱟᱱ ᱦᱚᱲ ᱠᱚ ᱥᱮᱴᱮᱨ ᱞᱮᱱᱟ ᱚᱱᱟ ᱤᱥᱟᱹᱜᱩᱴ ᱨᱮ᱾ ᱩᱱ ᱚᱠᱛᱚ ᱠᱮᱱᱟᱨᱟᱢ ᱧᱩᱛᱩᱢᱟᱱ ᱢᱤᱫᱴᱮᱱ ᱥᱤᱯᱟᱹᱦᱤ ᱛᱟᱦᱮᱸ ᱞᱮᱱᱟ ᱥᱮ ᱫᱟᱨᱚᱜᱟ ᱛᱟᱦᱮᱸ ᱞᱮᱱᱟ, ᱡᱟᱦᱟᱸᱭ ᱫᱚ ᱟᱵᱚ ᱫᱤᱥᱚᱢ ᱨᱮᱱ ᱦᱚᱲ, ᱢᱮᱱᱫᱚ ᱟᱵᱚ ᱡᱷᱟᱲᱠᱷᱚᱸᱰ ᱨᱮᱱ ᱛᱚᱞ ᱠᱟᱛᱮ ᱵᱷᱟᱜᱚᱞᱯᱩᱨ ᱡᱮᱞᱟ ᱚᱲᱟᱜ ᱛᱮ ᱤᱫᱤᱭᱮᱫ ᱠᱚ ᱛᱟᱦᱮᱱᱟ, ᱢᱮᱱᱫᱚ ᱵᱷᱟᱜᱚᱞᱯᱩᱨ ᱛᱮ᱾ ᱛᱚ ᱩᱱ ᱚᱠᱛᱚ ᱵᱟᱵᱟ ᱥᱤᱫᱩ ᱠᱟᱹᱱᱦᱩ ᱛᱟᱠᱚ ᱚᱸᱰᱮ ᱠᱚ ᱛᱤᱸᱜᱩ ᱠᱟᱛᱮ ᱠᱚ ᱮᱥᱮᱫ ᱠᱮᱫᱮᱭᱟ᱾ ᱟᱨ ᱠᱟᱹᱱᱦᱩᱭ ᱢᱮᱛᱟᱭ ᱠᱟᱱᱟ, "ᱱᱩᱠᱩ ᱫᱚ ᱪᱮᱫ ᱠᱟᱹᱭ ᱛᱮᱢ ᱛᱚᱞ ᱟᱠᱟᱫ ᱠᱚᱣᱟ ᱟᱨ ᱚᱠᱟ ᱛᱮᱢ ᱤᱫᱤᱭᱮᱫ ᱠᱚᱣᱟ? ᱱᱩᱠᱩ ᱫᱚ ᱟᱲᱟᱜ ᱠᱟᱠᱚ ᱢᱮ, ᱟᱨ ᱱᱩᱠᱩ ᱥᱟᱞᱟᱜ ᱡᱟᱦᱟᱸ ᱛᱤᱱᱟᱹᱜ ᱮᱢ ᱵᱟᱹᱲᱤᱡ ᱠᱮᱫᱟ, ᱚᱱᱟ ᱠᱷᱟᱹᱛᱤᱨ ᱛᱮ ᱛᱤ ᱡᱟᱸᱜᱟ ᱨᱮ ᱥᱟᱵ ᱠᱟᱛᱮ ᱜᱚᱰ ᱡᱚᱦᱟᱨ ᱢᱮ᱾" ᱤᱱᱟᱹ ᱛᱟᱭᱱᱚᱢ ᱩᱱᱤ ᱫᱚ ᱨᱟᱸᱜᱟᱣᱮᱱ ᱠᱷᱟᱱ ᱠᱟᱹᱲᱵᱩ ᱢᱟᱹᱡᱷᱤ ᱫᱚ ᱠᱮᱱᱟᱨᱟᱢ ᱮ ᱦᱮᱞᱮᱫ ᱜᱚᱫ ᱠᱮᱫᱮᱭᱟ᱾ ᱤᱱᱟᱹ ᱛᱟᱭᱱᱚᱢ ᱚᱱᱠᱟ ᱜᱮ ᱡᱚᱠᱷᱚᱱ ᱢᱩᱪᱟᱹᱫ ᱨᱮ ᱥᱟᱱᱟᱢ ᱫᱟᱨᱚᱜᱟ ᱭᱟ ᱯᱩᱞᱤᱥ ᱯᱨᱚᱥᱟᱥᱚᱱ ᱠᱚ ᱛᱟᱦᱮᱸ ᱞᱮᱱᱟ, ᱛᱮᱦᱮᱧ ᱧᱮᱞ ᱠᱟᱛᱮ ᱱᱟᱥᱮᱱᱟᱜ ᱨᱟᱹᱥᱠᱟᱹ ᱵᱩᱡᱷᱟᱹᱣ ᱮᱱᱟ ᱡᱮ ᱢᱮᱱᱛᱮ ᱵᱟᱨᱭᱟ ᱦᱚᱲ ᱠᱚ ᱛᱩᱧ ᱟᱠᱟᱫ ᱠᱤᱱᱟ ᱩᱱᱠᱤᱱ ᱯᱩᱞᱤᱥ᱾ ᱟᱹᱠᱷᱤᱨ ᱟᱯᱮᱭᱟᱜ ᱦᱤᱢᱢᱚᱛ ᱦᱩᱭᱱᱟ ᱪᱤᱠᱟ ᱞᱮᱠᱟᱨᱮ? ᱟᱯᱮ ᱯᱮ ᱱᱚᱠᱨᱤᱭᱮᱜᱼᱟ ᱥᱚᱨᱠᱟᱨ ᱴᱷᱮᱱ, ᱢᱟᱱᱮ ᱫᱚ ᱟᱯᱮ ᱢᱟ ᱱᱚᱠᱚᱨ ᱠᱟᱱᱟ ᱯᱮ, ᱥᱮᱛᱟ ᱠᱟᱱᱟ ᱯᱮ, ᱪᱟᱦᱮ ᱡᱟᱦᱟᱸᱭ ᱜᱮ ᱢᱮᱱᱟᱜ ᱠᱚᱣᱟ ᱯᱚᱫ ᱨᱮ᱾ ᱟᱨᱮ, ᱢᱚᱦᱚᱛᱛᱚ ᱫᱚ ᱪᱮᱫ ᱠᱟᱱᱟ, ᱚᱱᱟ ᱯᱳᱭᱞᱳ ᱵᱩᱡᱷᱟᱹᱣ ᱯᱮ᱾ ᱡᱮ ᱟᱹᱠᱷᱤᱨ ᱟᱵᱚ ᱦᱩᱞ ᱫᱤᱵᱚᱥ ᱵᱚᱱ ᱢᱟᱱᱟᱣᱟ ᱪᱮᱫ ᱞᱮᱠᱟᱨᱮ? ᱟᱹᱠᱷᱤᱨ ᱢᱟᱱᱟᱣ ᱠᱟᱛᱮ ᱪᱮᱫ ᱞᱟᱵᱷ ᱦᱮᱱᱟᱜᱼᱟ? ᱡᱟᱦᱟᱸ ᱥᱤᱫᱩ ᱠᱟᱹᱱᱦᱩ ᱦᱩᱞ ᱫᱤᱵᱚᱥ ᱵᱷᱚᱜᱽᱱᱟᱰᱤ ᱨᱮ ᱧᱮᱞ ᱞᱟᱹᱜᱤᱫ ᱛᱮ ᱢᱟᱱᱟᱣ ᱯᱩᱨᱟᱹ ᱵᱷᱟᱨᱚᱛ ᱠᱷᱚᱱᱟᱜ ᱦᱚᱲ ᱠᱚ ᱫᱟᱹᱲ ᱥᱩᱨᱩᱜᱼᱟ᱾ ᱟᱨ ᱛᱮᱦᱮᱧ ᱚᱱᱟ ᱚᱠᱛᱚ ᱨᱮ ᱚᱸᱰᱮ ᱱᱚᱝᱠᱟᱱ ᱡᱤᱱᱤᱥ ᱦᱩᱭᱱᱟ᱾ ᱢᱩᱪᱟᱹᱫ ᱨᱮ ᱦᱩᱞ, ᱦᱩᱞ ᱠᱚ ᱮᱦᱚᱵ ᱞᱮᱫᱼᱟ᱾ ᱦᱩᱞ, ᱦᱩᱞ ᱠᱚ ᱢᱮᱱ ᱞᱮᱫᱼᱟ, ᱥᱤᱫᱩ ᱠᱟᱹᱱᱦᱩ ᱦᱩᱞ ᱥᱮ ᱥᱟᱱᱛᱟᱞ ᱦᱩᱞ ᱠᱚ ᱢᱮᱛᱟᱣᱟᱜ ᱛᱟᱦᱮᱸᱫ᱾ ᱢᱮᱱᱠᱷᱟᱱ ᱛᱮᱦᱮᱧ ᱢᱟ ᱯᱨᱚᱥᱟᱥᱚᱱ ᱦᱩᱞ ᱦᱩᱭᱱᱟ᱾ ᱟᱵᱚᱨᱮᱱ ᱥᱟᱱᱟᱢ ᱵᱚᱭᱦᱟ ᱢᱤᱥᱤ ᱠᱚ, ᱡᱟᱦᱟᱸᱭ ᱜᱮ ᱵᱷᱚᱜᱽᱱᱟᱰᱤ ᱨᱮᱱᱟᱜ, ᱥᱟᱦᱮᱵᱽᱜᱚᱸᱡᱽ ᱨᱮᱱᱟᱜ ᱵᱷᱚᱜᱽᱱᱟᱰᱤ ᱨᱮ ᱢᱮᱱᱟᱜ ᱵᱚᱱᱟ ᱱᱤᱛ, ᱟᱨ ᱛᱮᱦᱮᱧ ᱚᱸᱰᱮᱱᱟᱜ ᱯᱩᱞᱤᱥ ᱯᱨᱚᱥᱟᱥᱚᱱ ᱥᱟᱞᱟᱜ ᱡᱟᱦᱟᱸ ᱛᱤᱱᱟᱹᱜ ᱫᱟᱞ ᱠᱚᱵᱚᱱ ᱡᱚᱢ ᱠᱮᱜᱼᱟ, ᱢᱮᱱ ᱫᱚᱠᱚ ᱫᱟᱞ ᱵᱟᱲᱟ ᱠᱮᱫ ᱵᱚᱱᱟ᱾ ᱛᱚ ᱱᱚᱣᱟ ᱢᱟ ᱟᱹᱰᱤ ᱫᱩᱠ ᱨᱮᱱᱟᱜ ᱠᱟᱛᱷᱟ᱾ ᱮᱱᱛᱮ ᱨᱮᱦᱚᱸ ᱤᱧ ᱩᱱᱠᱩ ᱥᱟᱱᱟᱢ ᱦᱚᱲᱤᱧ ᱱᱮᱦᱚᱨ ᱟᱠᱚᱣᱟ ᱟᱨᱤᱧ ᱡᱚᱦᱟᱨ ᱟᱠᱚᱣᱟ ᱡᱮ ᱢᱮᱱᱛᱮ ᱟᱯᱮ ᱠᱟᱹᱦᱤ ᱱᱟ ᱠᱟᱹᱦᱤ ᱟᱹᱰᱤ ᱵᱮᱥ ᱯᱮ ᱠᱟᱹᱢᱤ ᱠᱮᱫ ᱛᱟᱵᱚᱱᱟ᱾ ᱪᱮᱫᱟᱜ ᱥᱮ ᱱᱟᱦᱟᱜ ᱡᱩᱜᱽ ᱨᱮ ᱵᱟᱝ ᱥᱮ ᱯᱩᱞᱤᱥ ᱯᱨᱚᱥᱟᱥᱚᱱ ᱭᱟ ᱱᱤᱭᱚᱢ ᱵᱮᱵᱚᱥᱛᱷᱟ ᱛᱚᱛᱠᱷᱚᱱ ᱵᱟᱠᱚ ᱫᱷᱮᱭᱟᱱᱟ, ᱡᱚᱛᱠᱷᱚᱱ ᱟᱵᱚ ᱦᱚᱸ ᱵᱟᱝ ᱵᱚᱱ ᱛᱤᱸᱜᱩ ᱠᱮᱴᱮᱡᱚᱜᱼᱟ᱾ ᱢᱟ ᱮᱱᱠᱷᱟᱱ ᱟᱹᱰᱤ ᱡᱟᱹᱥᱛᱤ ᱡᱟᱦᱟᱱᱟᱜ ᱵᱟᱝ ᱜᱟᱞᱢᱟᱨᱟᱣ ᱠᱟᱛᱮ 30 ᱡᱩᱱ ᱦᱩᱞ ᱫᱤᱵᱚᱥ ᱵᱟᱠᱷᱨᱟ ᱛᱮ ᱟᱨ ᱢᱤᱫ ᱫᱷᱟᱣ ᱫᱚᱥᱨᱟ ᱛᱮ ᱥᱟᱹᱜᱩᱱ ᱡᱚᱦᱟᱨ ᱥᱟᱶᱛᱮ ᱥᱟᱱᱟᱢ ᱦᱚᱲ ᱴᱷᱮᱱ ᱱᱤᱭᱟᱹ ᱜᱮ ᱱᱮᱦᱚᱨ ᱡᱚᱦᱟᱨ ᱛᱟᱦᱮᱱᱟ ᱡᱮ ᱢᱮᱱᱛᱮ ᱱᱚᱝᱠᱟᱱ ᱫᱤᱱ ᱵᱚᱱ ᱢᱟᱱᱟᱣ ᱢᱟ, ᱵᱟᱵᱚᱱ ᱦᱤᱲᱤᱧ ᱢᱟ ᱟᱨ ᱟᱵᱚᱨᱮᱱ ᱜᱤᱫᱽᱨᱟᱹ ᱠᱚ ᱡᱟᱦᱟᱸᱭ ᱪᱮᱫ ᱵᱚᱱ ᱞᱟᱹᱭ ᱟᱠᱚ ᱢᱟ᱾ ᱢᱟ ᱥᱟᱱᱟᱢ ᱠᱚᱵᱚᱱ ᱢᱟ ᱥᱟᱹᱜᱩᱱ ᱡᱚᱦᱟᱨ᱾